ᱜᱚ ᱢᱟ, ᱦᱳᱭ, ᱚᱱᱮ ᱠᱚᱧ ᱞᱟᱹᱭᱟᱫ ᱢᱮ ᱛᱟᱦᱮᱸᱫ ᱫᱚ, ᱚᱱᱟ ᱠᱚ ᱱᱟᱦᱟᱜ ᱠᱟᱹᱢᱤ ᱠᱟᱜ ᱢᱮ, ᱦᱳᱭ᱾ ᱦᱳᱭ᱾ ᱟᱨ ᱛᱮᱦᱮᱧ ᱫᱚ ᱛᱤᱨᱮᱢ ᱦᱤᱡᱩᱜᱼᱟ ᱜᱚ? ᱠᱟᱹᱢᱤ ᱠᱚ ᱵᱟᱹᱲᱛᱤ ᱫᱷᱟᱨᱟ ᱢᱮᱱᱟᱜᱼᱟ, ᱦᱩᱭᱟᱛᱚ ᱱᱟᱦᱟᱜ ᱠᱟᱹᱴᱤᱡ ᱤᱧ ᱞᱮᱴ ᱧᱚᱜᱚᱜᱼᱟ᱾ ᱞᱮᱴ ᱢᱮᱱ ᱫᱚ ᱛᱤᱱᱟᱹᱜ ᱜᱷᱟᱹᱲᱤᱡ? ᱟᱹᱭᱩᱵᱚᱜ ᱛᱮ? ᱟᱹᱭᱩᱵ ᱫᱚ ᱵᱟᱝᱟ, ᱠᱤᱱᱛᱩ ᱞᱮᱴ ᱧᱚᱜᱚᱜ ᱟᱹᱧ ᱱᱟᱦᱟᱜ᱾ ᱟᱨ ᱪᱮᱫ ᱢᱟᱥᱮ, ᱩᱛᱩ ᱫᱚ ᱱᱟᱦᱟᱜ ᱟᱞᱚᱢ ᱪᱚᱸᱫᱟ ᱦᱟᱛᱟᱲ ᱠᱟᱜᱼᱟ, ᱡᱟᱦᱟᱱᱟᱜ ᱠᱚᱜᱮᱧ ᱟᱹᱜᱩ ᱛᱚᱨᱟᱭᱟ ᱱᱟᱦᱟᱜ᱾ ᱦᱳᱭ ᱛᱚᱵᱮ᱾ ᱦᱳᱭ ᱜᱚ, ᱚᱠᱛᱚ ᱠᱚ ᱦᱩᱭᱮᱱᱟ, ᱫᱩ ᱪᱟᱞᱟᱜ ᱢᱮ ᱫᱩ, ᱞᱮᱴᱚᱜ ᱟᱢ ᱦᱟᱸᱜ᱾ ᱦᱳᱭ, ᱴᱷᱤᱠ ᱜᱮᱭᱟ ᱛᱚᱵᱮ᱾ ᱦᱳᱭ᱾ ᱦᱮᱞᱳ, ᱚᱠᱟᱨᱮᱢ ᱥᱮᱴᱮᱨ ᱠᱮᱜᱼᱟ? ᱪᱮᱫ? ᱥᱠᱩᱞ ᱚᱲᱟᱜ? ᱚᱱᱠᱟ ᱛᱮᱫᱚ ᱤᱧ ᱡᱟᱶᱟᱭ ᱪᱟᱞᱟᱣ ᱮᱱᱟ᱾ ᱟᱢ ᱦᱟᱱᱠᱟ ᱛᱮ ᱦᱤᱡᱩᱜ ᱢᱮᱥᱮ ᱵᱟᱹᱫᱽ ᱦᱚᱨ ᱛᱮ᱾ ᱦᱳᱭ, ᱞᱚᱜᱚᱱ ᱦᱤᱡᱩᱜ ᱢᱮ᱾ ᱦᱳᱭ ᱛᱚᱵᱮ᱾ No, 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 no. ᱥᱮᱴᱮᱨ ᱮᱱᱟᱢ? ᱦᱳᱭ, ᱥᱮᱴᱮᱨ ᱟᱠᱟᱱᱟᱹᱧ᱾ ᱟᱹᱰᱤ ᱠᱚᱥᱴᱚ ᱛᱤᱧ ᱥᱮᱴᱮᱨ ᱮᱱᱟ᱾ ᱦᱟᱱᱟ ᱯᱟᱹᱪᱷᱞᱟᱹ ᱦᱚᱨ ᱛᱮ᱾ ᱦᱳᱭ, ᱵᱟᱹᱫᱽ ᱦᱚᱨ ᱛᱮ᱾ ᱦᱳᱭ, ᱵᱟᱹᱫᱽ ᱦᱚᱨ ᱛᱮ᱾ ᱟᱢ ᱡᱟᱶᱟᱭ ᱩᱴᱷᱟᱹᱭᱮᱱᱟᱭ ᱛᱚ? ᱵᱮᱥ ᱴᱷᱤᱠᱮᱢ ᱵᱟᱲᱟᱭᱟ? ᱪᱟᱞᱟᱣ ᱩᱛᱟᱹᱨ ᱠᱟᱱᱟ ᱥᱮ ᱜᱟᱹᱰᱤ ᱦᱚᱨᱮᱱ ᱠᱚ? ᱛᱤᱨᱮ ᱦᱤᱡᱩᱜ ᱟᱭ? ᱛᱮᱦᱮᱧ ᱫᱚ ᱞᱮᱴ ᱠᱟᱛᱮ ᱦᱟᱸᱜ ᱦᱤᱡᱩᱜᱼᱟ᱾ ᱞᱮᱴ ᱠᱟᱛᱮ? ᱢᱟᱱᱮ ᱤᱱᱟᱹᱜ ᱛᱮ? ᱟᱪᱪᱷᱟ, ᱟᱪᱪᱷᱟ, ᱟᱹᱭᱩᱵ ᱩᱛᱟᱹᱨᱚᱜᱼᱟ᱾ ᱴᱷᱤᱠ ᱜᱮᱭᱟ ᱛᱚᱵᱮ᱾ ᱫᱟᱠᱟ ᱠᱚᱢ ᱤᱥᱤᱱ ᱠᱟᱜᱼᱟ ᱥᱮ ᱵᱟᱝ? ᱵᱟᱝᱟ, ᱵᱟᱹᱧ ᱪᱚᱸᱫᱟ ᱟᱠᱟᱫᱼᱟ᱾ ᱫᱟᱠᱟ ᱠᱚ ᱨᱮᱸᱜᱮᱡ ᱠᱟᱫᱤᱧᱟ, ᱤᱧ ᱢᱟ ᱨᱮᱸᱜᱮᱡ ᱛᱤᱧ ᱦᱮᱡ ᱟᱠᱟᱱᱟ, ᱫᱟᱠᱟ ᱠᱟᱹᱴᱤᱡ ᱤᱧ ᱡᱚᱢ ᱠᱮᱭᱟ ᱦᱩᱱᱟᱹᱝ᱾ ᱭᱟ, ᱵᱟᱥᱠᱮ ᱫᱟᱠᱟ ᱵᱟᱹᱱᱩᱜᱼᱟ? ᱦᱮᱸ, ᱢᱮᱱᱟᱜᱼᱟ᱾ ᱴᱷᱤᱠ ᱜᱮᱭᱟ, ᱤᱱᱟᱹ ᱨᱮᱦᱚᱸ ᱤᱢᱟᱹᱧ ᱢᱮ, ᱤᱱᱟᱹ ᱠᱚ ᱡᱚᱢ ᱠᱟᱛᱮ ᱠᱟᱹᱴᱤᱡ ᱤᱧ ᱛᱟᱦᱮᱱᱟ, ᱵᱟᱠᱷᱟᱡ ᱫᱟᱲᱮ ᱠᱚ ᱪᱟᱵᱟᱜ ᱛᱤᱧᱟᱹ, ᱤᱧ ᱯᱩᱨᱟᱹ ᱨᱮᱸᱜᱮᱡ ᱠᱟᱫᱤᱧᱟ, ᱵᱩᱡᱷᱟᱹᱣ᱾ ᱮᱱᱟᱝ ᱨᱮᱧ ᱦᱮᱡ ᱟᱠᱟᱱᱟ ᱥᱮ᱾ ᱮᱱᱟᱝ ᱨᱮ? ᱟᱫᱚ ᱮᱱᱟᱝ ᱨᱮ ᱜᱚᱴᱟ ᱟᱹᱞᱤᱧ ᱛᱟᱲᱟᱜ ᱛᱚ, ᱚᱸᱵᱟ ᱤᱠᱲᱩᱢ ᱟᱛᱮ ᱤᱧ ᱦᱤᱡᱩᱜ ᱠᱟᱱᱟ, ᱵᱩᱡᱷᱟᱹᱣ᱾ ᱡᱟᱦᱟᱸ ᱠᱟᱱ ᱜᱮ, ᱡᱚᱛᱚᱱᱟᱜ ᱴᱷᱤᱠ ᱜᱮᱭᱟ ᱛᱚ? ᱦᱮᱸ, ᱡᱚᱛᱚ ᱳᱠᱮ ᱜᱮᱭᱟ᱾ ᱚᱠᱚᱭ ᱦᱚᱸ ᱵᱟᱹᱱᱩᱜ ᱠᱚᱣᱟ? ᱵᱟᱝ᱾ ᱦᱮᱸ? ᱵᱟᱝ᱾ ᱥᱩᱨ ᱯᱟᱠᱷᱟ ᱯᱟᱠᱷᱤ ᱨᱮᱱ ᱦᱚᱲ ᱠᱚ ᱵᱟᱠᱚ ᱦᱤᱡᱩᱜᱼᱟ ᱛᱚ? ᱵᱟᱝᱟ, ᱵᱟᱠᱚ ᱦᱤᱡᱩᱜᱼᱟ᱾ ᱟᱪᱪᱷᱟ, ᱤᱧ ᱢᱟᱧ ᱢᱮᱛᱟᱢ ᱠᱟᱱ ᱛᱟᱦᱮᱸᱜᱼᱟ ᱵᱟᱦᱨᱮ ᱥᱮᱫ ᱞᱟᱝ ᱪᱟᱞᱟᱜᱼᱟ, ᱟᱢ ᱢᱟᱢ ᱢᱟᱱᱟᱭᱮᱫᱼᱟ᱾ ᱚᱲᱟᱜ ᱵᱷᱤᱛᱤᱨ ᱫᱚ ᱠᱟᱹᱴᱤᱡ ᱨᱤᱠᱥ ᱜᱮᱭᱟ, ᱵᱩᱡᱷᱟᱹᱣ᱾ ᱚᱲᱟᱜ ᱨᱮᱫᱚ ᱨᱤᱠᱥ ᱜᱮᱭᱟ᱾ ᱢᱟᱱᱮ ᱟᱯᱮ ᱚᱲᱟᱜ ᱤᱧᱤᱧ ᱵᱚᱞᱚᱱᱟ, ᱢᱟᱱᱮ ᱡᱟᱦᱟᱸᱭ ᱡᱩᱫᱤ ᱴᱟᱴᱠᱟ ᱦᱤᱡᱩᱜᱼᱟᱭ ᱥᱮ, ᱯᱩᱨᱟᱹ ᱟᱹᱰᱤ ᱮᱴᱠᱮᱴᱚᱬᱮ, ᱠᱟᱛᱷᱟ ᱯᱩᱨᱟᱹ ᱠᱷᱟᱨᱟᱯ ᱩᱛᱟᱹᱨᱚᱜᱼᱟ᱾ ᱚᱠᱚᱭ ᱠᱚᱠᱚ ᱧᱮᱞ ᱞᱟᱝᱟ, ᱪᱚᱞᱚ ᱥᱮ᱾ ᱚᱲᱟᱜ ᱵᱷᱤᱛᱤᱨ ᱞᱟᱝ ᱵᱚᱞᱚᱱᱟ᱾ ᱦᱳᱭ᱾ ᱦᱮᱸ? ᱤᱧ ᱚᱠᱟ ᱞᱮᱠᱟ ᱪᱚᱝ ᱵᱚᱛᱚᱨ ᱫᱷᱟᱨᱟᱧ ᱵᱩᱡᱷᱟᱹᱣᱮᱫᱼᱟ᱾ ᱪᱚᱞᱚ ᱥᱮ, ᱦᱚᱲ ᱠᱚᱠᱚ ᱧᱮᱞ ᱞᱟᱝᱟ ᱦᱟᱸᱜ᱾ ᱵᱚᱞᱚᱱᱟ? ᱦᱚᱸ, ᱪᱚᱞᱚ᱾ ᱪᱚᱞᱚ, ᱪᱚᱞᱚ᱾ ᱦᱳᱭ, ᱡᱩᱛᱟᱹᱧ ᱛᱩᱫᱮᱜᱼᱟ᱾ Oh no! ᱵᱮᱥᱛᱚ ᱵᱷᱤᱛᱤᱨ ᱨᱮ ᱚᱱᱟ ᱯᱷᱟᱭᱤᱞ ᱫᱚᱧ ᱦᱤᱲᱤᱧ ᱦᱚᱴᱚ ᱠᱟᱫᱟ᱾ ᱦᱟᱯᱮᱧ ᱟᱹᱜᱩ ᱞᱮᱜᱮ᱾ ᱭᱟ, ᱤᱧ ᱢᱟ ᱪᱚᱯᱚᱞᱤᱧ ᱦᱚᱨᱚᱜ ᱟᱠᱟᱫ, ᱱᱚᱣᱟ ᱠᱚᱲᱟ ᱦᱚᱯᱚᱱᱟᱜ ᱪᱚᱯᱚᱞ ᱱᱚᱰᱮ ᱫᱚ ᱚᱠᱚᱭᱟᱜ ᱭᱟ? ᱫᱟᱞ ᱢᱮ ᱠᱩᱪ ᱠᱟᱞᱟ ᱦᱮ᱾ ᱳ, ᱱᱩᱭ ᱥᱟᱲᱟ ᱢᱟᱹᱭᱡᱩ, ᱚᱱᱟ ᱠᱷᱟᱹᱛᱤᱨ ᱫᱤᱱ ᱜᱮ ᱠᱩᱞᱤᱧᱟᱭ, ᱚᱯᱷᱤᱥ ᱠᱷᱚᱱ ᱛᱤᱱᱨᱮᱢ ᱨᱩᱣᱟᱹᱲ ᱦᱤᱡᱩᱜᱼᱟ? ᱟᱨ ᱛᱤᱥᱚᱜ ᱤᱧ ᱞᱟᱹᱭᱟᱭᱟᱹᱧ ᱤᱧ ᱫᱚ ᱞᱮᱴ ᱧᱚᱜᱚᱜ ᱟᱹᱧ, ᱩᱱ ᱡᱚᱦᱚᱜ ᱫᱚ ᱟᱹᱰᱤ ᱡᱳᱨᱮ ᱨᱟᱹᱥᱠᱟᱹᱜᱼᱟ᱾ ᱦᱟᱯᱮ ᱞᱟᱝ ᱵᱟᱛᱟᱣ ᱦᱚᱪᱚᱭᱮᱫ ᱢᱮᱭᱟ ᱱᱟᱦᱟᱜ᱾ Oh no! No, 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 no. ᱭᱟ, ᱪᱮᱫ ᱞᱟᱝ ᱪᱤᱠᱟᱹᱭᱟ? ᱱᱩᱭ ᱫᱚᱢ ᱯᱷᱟᱥᱟᱣ ᱠᱤᱫᱤᱧᱟ ᱥᱮ? ᱦᱮᱸ? ᱪᱮᱫ? ᱤᱧ ᱵᱟᱲᱟᱭ ᱛᱟᱦᱮᱸᱫ ᱚᱠᱚᱭ ᱦᱤᱡᱩᱜᱼᱟ ᱢᱮᱱᱛᱮ᱾ ᱚᱠᱚᱭ ᱦᱤᱡᱩᱜᱼᱟᱭ? ᱡᱟᱦᱟᱸᱭ ᱜᱮ ᱦᱟᱸᱜ ᱧᱮᱞ ᱞᱟᱝᱟᱭ ᱡᱩᱫᱤ, ᱟᱢ ᱡᱟᱢᱟᱭ ᱴᱷᱮᱱ ᱠᱚ ᱞᱟᱹᱭᱟ ᱦᱟᱸᱜ, ᱵᱩᱡᱷᱟᱹᱣ ᱥᱮ? ᱪᱤᱠᱟᱹᱛᱮ ᱞᱟᱝ ᱚᱰᱚᱠᱚᱜᱼᱟ ᱢᱟᱥᱮ? ᱚᱠᱚᱭ ᱠᱟᱱᱟᱭ? ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱞᱟᱝ ᱪᱤᱠᱟᱹ? ᱢᱤᱫᱴᱟᱝ ᱞᱟᱝ ᱠᱟᱹᱢᱤᱭᱟ, ᱦᱮᱸ? ᱡᱟᱦᱟᱸᱭ ᱜᱮᱭ ᱦᱩᱭ ᱠᱚᱜ, ᱦᱮᱸ? ᱡᱟᱦᱟᱸᱭ ᱜᱮᱭ ᱦᱩᱭ ᱠᱚᱜ, ᱟᱢ ᱦᱟᱸᱜ ᱫᱩᱣᱟᱹᱨ ᱡᱷᱤᱡ ᱢᱮ, ᱦᱮᱸ? ᱟᱢ ᱡᱷᱤᱡ ᱜᱚᱫ ᱠᱟᱜ ᱢᱮ, ᱤᱧ ᱦᱟᱸᱜ ᱥᱤᱫᱷᱟᱹᱧ ᱫᱟᱹᱲ ᱩᱰᱩᱠᱚᱜᱼᱟ᱾ ᱥᱤᱫᱷᱟᱹᱧ ᱫᱟᱹᱲᱟ, ᱢᱟᱱᱮ ᱠᱚᱭᱚᱜ ᱜᱮ ᱵᱟᱹᱧ ᱠᱚᱭᱚᱜ ᱨᱩᱣᱟᱹᱲᱟ᱾ ᱤᱱᱟᱹᱠᱷᱟᱱ ᱟᱢ ᱞᱟᱹᱭ ᱢᱮ, ᱚᱠᱚᱭ ᱫᱟᱨᱮ ᱵᱚᱞᱚ ᱞᱮᱱᱟᱭ ᱵᱩᱡᱷᱟᱹᱣ? ᱤᱧ ᱫᱚᱧ ᱡᱟᱹᱯᱤᱫ ᱞᱮᱜᱼᱟ, ᱚᱱᱠᱟ ᱦᱟᱸᱜ ᱞᱟᱹᱭ ᱢᱮ, ᱦᱮᱸ? ᱴᱷᱤᱠ ᱜᱮᱭᱟ, ᱦᱮᱸ? ᱨᱮᱰᱤ ᱛᱚ? ᱴᱷᱤᱠ ᱜᱮᱭᱟ᱾ ᱪᱚᱞ, ᱪᱚᱞ, ᱞᱚᱜᱚᱱ, ᱞᱚᱜᱚᱱ᱾ No, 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 no. ᱟᱹᱰᱤ ᱡᱳᱨ ᱠᱚ ᱫᱟᱞ ᱠᱤᱫᱤᱧᱟ, ᱱᱚᱝᱠᱟ ᱠᱚ ᱫᱟᱞ ᱠᱤᱫᱤᱧᱟ, ᱰᱟᱝᱨᱤ ᱢᱮᱨᱚᱢ ᱦᱚᱸ ᱯᱟᱞᱮ ᱚᱱᱠᱟ ᱫᱚ ᱵᱟᱠᱚ ᱫᱟᱞ ᱠᱚᱣᱟ᱾ ᱟᱹᱰᱤ ᱡᱳᱨ ᱠᱚ ᱫᱟᱞ ᱠᱤᱫᱤᱧᱟ᱾ ᱢᱤᱫᱴᱟᱝ ᱠᱟᱛᱷᱟ ᱫᱚ ᱯᱩᱨᱟᱹᱧ ᱩᱭᱦᱟᱹᱨ ᱛᱤᱭᱳᱜ ᱠᱮᱫ ᱜᱮᱭᱟ, ᱢᱤᱫᱴᱟᱝ ᱠᱟᱛᱷᱟ ᱫᱚ ᱯᱩᱨᱟᱹᱧ ᱥᱤᱠᱷᱱᱟᱹᱛ ᱤᱧ ᱧᱟᱢ ᱠᱮᱜᱼᱟ ᱡᱮ ᱡᱟᱦᱟᱸᱭ ᱡᱩᱫᱤ, ᱡᱚᱛᱚ ᱦᱚᱲ ᱜᱮ ᱟᱸᱡᱚᱢ ᱛᱟᱵᱚᱱ ᱯᱮ, ᱡᱟᱦᱟᱸᱭ ᱡᱩᱫᱤ ᱵᱟᱹᱦᱩ ᱠᱩᱲᱤ ᱪᱮᱛᱟᱱ ᱨᱮᱵᱚᱱ ᱱᱚᱡᱚᱨ ᱟᱠᱚᱣᱟ, ᱛᱚᱵᱮ ᱫᱚ ᱚᱸᱰᱮ ᱫᱚ ᱢᱟᱨ ᱫᱚ ᱯᱟᱲᱟᱜ ᱜᱮᱭᱟ᱾ ᱪᱮᱫᱟᱜ ᱥᱮ ᱤᱧ ᱢᱟ ᱱᱚᱜᱼᱚᱭ ᱯᱮ ᱧᱮᱞ ᱠᱤᱫᱤᱧᱟ, ᱵᱟᱹᱦᱩ ᱠᱩᱲᱤ ᱪᱮᱛᱟᱱ ᱨᱤᱧ ᱱᱚᱡᱚᱨ ᱠᱮᱫ ᱠᱷᱟᱹᱛᱤᱨ ᱚᱠᱟ ᱞᱮᱠᱟ ᱢᱟᱨᱤᱧ ᱡᱚᱢ ᱠᱮᱫ᱾ ᱡᱩᱫᱤ ᱤᱧ ᱞᱮᱠᱟ ᱡᱩᱫᱤ ᱟᱨᱦᱚᱸ ᱚᱠᱚᱭ ᱠᱚ ᱚᱱᱠᱟ ᱵᱟᱹᱲᱤᱡ ᱱᱚᱡᱚᱨ ᱠᱚ ᱯᱚᱠᱟᱣᱟ ᱵᱟᱹᱦᱩ ᱠᱩᱲᱤ ᱪᱮᱛᱟᱱ ᱨᱮ, ᱛᱚᱵᱮ ᱱᱤᱦᱟᱹᱛᱤ ᱟᱡ ᱡᱟᱢᱟᱭ ᱴᱷᱮᱱ ᱠᱷᱚᱱ ᱟᱨ ᱵᱟᱝᱠᱷᱟᱱ ᱫᱚ ᱟᱹᱛᱩ ᱦᱚᱲ ᱴᱷᱮᱱ ᱠᱷᱚᱱ ᱢᱟᱨ ᱫᱚᱠᱚ ᱯᱟᱲᱟᱣ ᱜᱮᱭᱟ᱾ ᱛᱤᱥ ᱨᱮᱦᱚᱸ ᱚᱱᱠᱟᱱ ᱵᱷᱩᱞ ᱟᱞᱚᱵᱚᱱ ᱠᱚᱨᱟᱣ ᱢᱟ, ᱟᱨ ᱵᱟᱝᱠᱷᱟᱱ ᱤᱧᱟᱹᱜ ᱡᱟᱦᱟᱸ ᱦᱟᱞᱚᱛ ᱮᱱᱟ ᱥᱮ, ᱦᱟᱭ ᱨᱮ ᱪᱚᱴ ᱪᱟᱸᱫᱚ᱾